ᱪᱮᱫᱟᱜ ᱱᱚᱝᱠᱟ ᱫᱚᱢ ᱫᱟᱹᱲ ᱟᱠᱟᱜᱼᱟ ᱢᱟᱥᱮ? ᱤᱧ ᱫᱚ ᱟᱲᱟᱜ ᱠᱟᱹᱧ ᱢᱮ ᱵᱟᱵᱟ, ᱤᱧ ᱫᱚ ᱜᱚᱡ ᱦᱚᱪᱚᱣᱟᱹᱧ ᱢᱮ᱾ ᱪᱮᱫᱟᱜ ᱟᱢ ᱫᱚᱢ ᱜᱩᱡᱩᱜᱼᱟ? ᱟᱢ ᱫᱚ ᱪᱮᱫᱟᱜ ᱮᱢ ᱜᱩᱡᱩᱜᱼᱟ ᱞᱟᱹᱭ ᱢᱮᱥᱮ? ᱪᱮᱫᱟᱜ ᱤᱧ ᱜᱩᱡᱩᱜᱼᱟ? ᱟᱡ ᱠᱷᱟᱱ ᱫᱚ ᱮᱥᱮᱞᱤᱢ ᱡᱟᱱᱟᱢ ᱠᱮᱫᱮᱭᱟ, ᱤᱧ ᱠᱷᱟᱱ ᱫᱚᱢ ᱦᱮᱸᱫᱮ ᱠᱟᱫᱤᱧᱟ᱾ ᱤᱧᱟᱹᱜ ᱠᱟᱛᱷᱟ ᱟᱸᱡᱚᱢ ᱞᱮᱢ ᱦᱟᱯᱮ᱾ ᱪᱮᱫ ᱮᱢ ᱪᱤᱠᱟᱹᱭᱟ? ᱪᱚᱴ ᱨᱤᱱᱤᱡ ᱪᱟᱸᱫᱚ ᱵᱚᱸᱜᱟ ᱪᱮᱫ ᱚᱱᱠᱟ ᱜᱮ ᱜᱚᱲᱦᱚᱱ ᱟᱠᱟᱫ ᱢᱮᱭᱟ? ᱪᱮᱫ ᱮᱢ ᱪᱤᱠᱟᱹᱭᱟ ᱤᱧ ᱫᱚ? ᱤᱧ ᱫᱚ ᱵᱟᱝᱟ, ᱟᱹᱛᱩ ᱴᱚᱞᱟ ᱯᱟᱲᱟ ᱨᱮ ᱟᱹᱰᱤ ᱜᱟᱱ ᱦᱚᱲ ᱠᱚ ᱨᱚᱲᱤᱧ ᱠᱟᱱᱟ᱾ ᱦᱟᱴ ᱯᱟᱛᱟᱧ ᱪᱟᱞᱟᱜ ᱠᱟᱱ ᱠᱷᱟᱱ ᱦᱚᱲ ᱤᱧ ᱠᱚᱭᱚᱜ ᱠᱟᱛᱮ ᱠᱚ ᱞᱟᱸᱫᱟᱭᱮᱜᱼᱟ᱾ ᱤᱧ ᱫᱚ ᱵᱟᱹᱧ ᱵᱟᱧᱪᱟᱜᱼᱟ᱾ ᱪᱮᱫ ᱠᱚ ᱢᱮᱛᱟᱫ ᱢᱮᱭᱟ? ᱦᱚᱲ ᱪᱮᱫ ᱠᱚ ᱢᱮᱛᱟᱫ ᱢᱮᱭᱟ? ᱦᱮᱸᱫᱮ ᱠᱚ ᱧᱮᱞᱤᱧ ᱠᱟᱱᱟ, ᱤᱧ ᱫᱚ ᱦᱤᱨᱠᱟᱹ ᱠᱚ ᱵᱩᱡᱷᱟᱹᱣᱤᱧ ᱠᱟᱱᱟ᱾ ᱦᱤᱨᱠᱟᱹ? ᱦᱚᱲ ᱫᱚ ᱪᱮᱫ ᱡᱚᱢᱟᱜ ᱠᱚ ᱮᱢᱟᱢᱟ? ᱦᱚᱲ ᱵᱟᱝ ᱮᱢᱟ, ᱤᱧ ᱫᱚ ᱦᱚᱲ ᱫᱚᱧ ᱞᱟᱹᱭᱮᱜᱼᱟ, ᱤᱧ ᱫᱚ ᱦᱚᱲ ᱫᱚ ᱪᱮᱫ ᱡᱚᱢᱟᱜ ᱠᱚ ᱮᱢᱟᱢᱟ? ᱭᱟ, ᱤᱧ ᱟᱢ ᱡᱚᱢᱮᱜᱼᱟ, ᱟᱵᱚ ᱚᱲᱟᱜ ᱨᱮᱢ ᱛᱟᱦᱮᱱ ᱠᱟᱱᱟ, ᱦᱚᱲᱟᱜ ᱢᱮᱱ ᱨᱮᱫᱚ ᱪᱮᱫ ᱢᱮᱱᱟᱜᱼᱟ? ᱦᱮᱸ? ᱵᱟᱝᱟ, ᱤᱧ ᱫᱚᱧ ᱜᱩᱡᱩᱜ ᱜᱮᱭᱟ, ᱤᱧ ᱫᱚ ᱟᱲᱟᱜ ᱠᱟᱹᱧ ᱢᱮ᱾ ᱵᱟᱝ, ᱟᱢ ᱠᱟᱛᱷᱟ ᱟᱸᱡᱚᱢ ᱢᱮ, ᱪᱮᱫᱟᱜ ᱵᱟᱢ ᱵᱩᱡᱷᱟᱹᱣᱮᱜᱼᱟ? ᱦᱮᱸ? ᱤᱧ ᱫᱚ ᱵᱟᱹᱧ ᱟᱸᱡᱚᱢᱟ ᱟᱢᱟᱜ ᱪᱮᱫ ᱠᱟᱛᱷᱟ᱾ ᱭᱟ, ᱦᱚᱲ ᱫᱚ ᱵᱟᱝᱟ, ᱤᱧ ᱯᱟᱨᱟᱧ ᱢᱤᱫ ᱠᱷᱟᱧ ᱢᱮᱛᱟᱫ ᱢᱮᱭᱟ, ᱦᱚᱲ ᱫᱚ ᱪᱮᱫ ᱡᱚᱢᱟᱜ ᱮᱢᱟᱢᱟ? ᱦᱚᱲ ᱫᱚ ᱟᱹᱰᱤ ᱨᱚᱠᱚᱢ ᱠᱟᱛᱷᱟ ᱠᱚ ᱢᱮᱱᱟ᱾ ᱤᱧ ᱞᱟᱹᱜᱤᱫ ᱛᱮ ᱯᱮᱲᱟ ᱦᱚᱸ ᱵᱟᱠᱚ ᱵᱚᱞᱚᱱ ᱠᱟᱱᱟ, ᱥᱮ ᱚᱠᱚᱭ ᱠᱚᱲᱟ ᱦᱚᱸ ᱵᱟᱠᱚ ᱩᱰᱩᱠᱚᱜ ᱠᱟᱱᱟ᱾ ᱤᱧ ᱫᱚ ᱪᱮᱫ ᱵᱟᱹᱧ ᱡᱟᱶᱟᱭᱚᱜᱼᱟ? ᱟᱞᱚᱢ ᱪᱤᱱᱛᱟᱹᱭᱟ, ᱟᱢ ᱵᱟᱵᱟ ᱢᱮᱱᱟᱜ ᱟᱠᱟᱫᱮ, ᱟᱢᱟᱜ ᱠᱟᱛᱷᱟ ᱫᱚ ᱱᱟᱦᱟᱜ ᱪᱤᱱᱛᱟᱹ ᱜᱮᱭᱟ, ᱩᱭᱦᱟᱹᱨ ᱜᱮᱭᱟ ᱱᱟᱦᱟᱜ᱾ ᱟᱢ ᱪᱮᱫᱟᱜ ᱚᱱᱠᱟ ᱫᱚ ᱢᱚᱱᱮ ᱪᱮᱫᱟᱜ ᱮᱢ ᱨᱟᱹᱯᱩᱫᱚᱜ ᱛᱟᱢᱟ? ᱦᱮᱸ? ᱪᱮᱫ ᱤᱧ ᱪᱤᱠᱟᱹᱭᱟ ᱛᱚᱵᱮ ᱞᱟᱹᱭ ᱢᱮ? ᱦᱮᱸ? ᱟᱪᱪᱷᱟ, ᱴᱷᱤᱠ ᱜᱮᱭᱟ, ᱪᱚᱞᱚ, ᱤᱧ ᱪᱤᱱᱛᱟᱹᱭ ᱜᱤᱭᱟᱹᱧ ᱱᱟᱦᱟᱜ ᱟᱢᱟᱜ ᱠᱟᱛᱷᱟ, ᱦᱮᱸ? ᱪᱮᱫ ᱮᱢ ᱪᱤᱱᱛᱟᱹᱭᱮᱜᱼᱟ? ᱦᱮᱸ, ᱪᱚᱞᱚ, ᱤᱧ ᱪᱤᱱᱛᱟᱹᱭ ᱱᱟᱦᱟᱜ ᱯᱚᱨᱮᱧ ᱞᱟᱹᱭᱟᱫ ᱢᱮ᱾ ᱪᱚᱞᱚ, ᱪᱚᱞᱚ, ᱵᱟᱠᱚ ᱚᱱᱠᱟ, ᱚᱱᱠᱟ, ᱚᱱᱠᱟ᱾ ᱮ ᱵᱟᱹᱵᱩ, ᱢᱟᱢ ᱛᱤᱨᱢᱤᱨ ᱦᱩᱭᱟ ᱥᱮ ᱟᱨ ᱛᱤᱱᱟᱹᱜ ᱜᱷᱟᱹᱲᱤᱡ ᱞᱟᱜᱟᱣ ᱟᱢᱟ ᱢᱟᱥᱮ? ᱦᱳᱭ ᱵᱩᱰᱷᱤ, ᱱᱚᱜᱼᱚᱭ᱾ ᱛᱤᱨᱢᱤᱨ ᱟᱛᱮ ᱫᱷᱤᱨᱤ ᱟᱹᱜᱩ ᱟᱛᱮᱢ ᱠᱩᱴᱟᱹᱢᱮᱜᱼᱟ᱾ ᱵᱟᱝᱟ ᱵᱩᱰᱷᱤ, ᱱᱚᱜᱼᱚᱭ ᱵᱟᱢ ᱧᱮᱞᱮᱜᱼᱟ, ᱪᱩᱱ ᱵᱟᱝ ᱦᱩᱭ ᱠᱟᱱᱟ᱾ ᱟᱨ ᱠᱟᱹᱴᱤᱡ ᱞᱟᱜᱟᱜ ᱢᱮ ᱫᱚ᱾ ᱦᱳᱭ, ᱦᱳᱭ, ᱦᱳᱭ᱾ ᱢᱟᱥᱮ, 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 ᱚᱱᱟ ᱫᱚᱥᱴᱟ ᱜᱮ ᱩᱱᱟᱹᱜ ᱜᱷᱟᱹᱲᱤᱡ ᱮᱢ ᱛᱤᱨᱢᱤᱨᱮᱜᱼᱟ᱾ ᱦᱮᱸᱛᱮ ᱵᱟᱹᱵᱩ, ᱟᱫᱚ ᱱᱚᱰᱮ ᱫᱚ ᱪᱮᱫ ᱠᱷᱟᱹᱛᱤᱨ ᱮᱢ ᱦᱚᱦᱚ ᱟᱹᱫᱤᱧᱟ? ᱪᱮᱫ ᱪᱚ ᱱᱟᱦᱟᱜ ᱵᱩᱰᱷᱤ᱾ ᱟᱹᱰᱤ ᱢᱟᱨᱟᱝ ᱠᱟᱛᱷᱟ ᱜᱮ᱾ ᱟᱹᱰᱤ ᱢᱟᱨᱟᱝ ᱠᱟᱛᱷᱟ? ᱦᱳᱭ᱾ ᱮ ᱵᱟᱪᱷᱟ, ᱢᱟᱥᱮ, ᱢᱟᱥᱮ, ᱟᱫᱚ ᱞᱟᱹᱭ ᱜᱚᱫ ᱢᱮ᱾ ᱪᱮᱫ ᱪᱚ ᱱᱟᱦᱟᱜ ᱵᱩᱰᱷᱤᱢ ᱞᱚᱜᱚᱱᱚᱜ ᱠᱟᱱᱟ? ᱢᱤᱫ ᱧᱤᱫᱟᱹ ᱢᱮᱱᱟᱜ ᱜᱮᱫᱚ ᱱᱟᱦᱟᱜ᱾ ᱢᱤᱫ ᱧᱤᱫᱟᱹ ᱢᱮᱱᱟᱜ ᱜᱮᱭᱟ? ᱦᱳᱭ, ᱛᱮᱦᱮᱧ ᱫᱚ ᱵᱟᱥᱟᱜ ᱢᱮ᱾ ᱟᱭᱩᱱᱟ, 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 ᱵᱟᱥᱟᱜ ᱮᱢ ᱞᱟᱹᱭ ᱟᱹᱫᱤᱧᱟ, ᱤᱧ ᱢᱟᱧ ᱨᱩᱣᱟᱹᱲ ᱫᱚ ᱢᱮᱱᱛᱮ ᱵᱟᱹᱵᱩ᱾ ᱵᱟᱝᱟ ᱵᱩᱰᱷᱤ, ᱛᱮᱦᱮᱧ ᱫᱚ ᱵᱟᱥᱟᱜ ᱢᱮ ᱟᱨ ᱜᱟᱯᱟ ᱥᱮᱛᱟᱜ ᱨᱤᱧ ᱵᱤᱫᱟᱹᱭ ᱜᱚᱫ ᱠᱟᱢᱟ᱾ ᱥᱮᱛᱟᱜ ᱨᱮᱢ ᱵᱤᱫᱟᱹᱭᱮᱱᱟ ᱛᱚ? ᱦᱳᱭ᱾ ᱦᱳᱭ ᱛᱚᱵᱮ᱾ ᱠᱟᱛᱷᱟ ᱫᱚ ᱪᱮᱫ ᱢᱟᱥᱮ? ᱦᱮᱸ᱾ ᱚᱱᱮ ᱤᱧ ᱢᱟ ᱵᱟᱨᱭᱟ ᱠᱩᱲᱤ ᱜᱤᱫᱽᱨᱟᱹ ᱛᱤᱧ᱾ ᱵᱟᱨᱭᱟ? ᱦᱳᱭ᱾ ᱟᱪᱪᱷᱟ᱾ ᱦᱩᱰᱤᱧ ᱢᱟ ᱴᱷᱤᱠ ᱜᱮᱭᱟ ᱧᱮᱞ ᱡᱚᱝ᱾ ᱦᱮᱸ? ᱢᱟᱨᱟᱝ ᱵᱟᱠᱷᱨᱟ ᱜᱮ ᱟᱹᱰᱤ ᱴᱮᱱᱥᱚᱱ ᱨᱮ ᱪᱤᱱᱛᱟᱹ ᱨᱤᱧ ᱯᱟᱲᱟᱣ ᱟᱠᱟᱱᱟ᱾ ᱚ ᱦᱚ, ᱩᱱᱤ ᱦᱮᱸᱫᱮ ᱠᱩᱲᱤ? ᱦᱳᱭ, ᱦᱮᱸᱫᱮ ᱠᱩᱲᱤ ᱜᱤᱫᱽᱨᱟᱹ ᱪᱮᱫ ᱞᱮᱠᱟᱨᱮ ᱩᱱᱤ ᱠᱷᱟᱹᱞᱤ ᱡᱟᱶᱟᱭᱟ, ᱤᱧ ᱢᱟ ᱚᱱᱟ ᱟᱹᱰᱤ ᱜᱟᱱ ᱪᱤᱱᱛᱟᱹ ᱨᱤᱧ ᱯᱟᱲᱟᱣ ᱟᱠᱟᱱᱟ᱾ ᱢᱟᱥᱮ, ᱤᱧ ᱦᱚᱸ ᱢᱟᱥᱮ ᱟᱹᱰᱤ ᱡᱳᱨᱤᱧ ᱪᱤᱱᱛᱟᱹ ᱟᱫ ᱞᱮᱭᱟ ᱩᱱᱤ ᱫᱚ᱾ ᱟᱹᱰᱤ, ᱟᱫᱚ ᱪᱮᱫ ᱮᱢ ᱪᱤᱠᱟᱹᱭᱟ ᱢᱟᱥᱮ? ᱪᱟᱸᱫᱚ ᱵᱚᱸᱜᱟ ᱜᱮ ᱱᱚᱝᱠᱟᱭ ᱜᱚᱲᱦᱚᱱ ᱟᱠᱟᱫᱮ ᱫᱚ᱾ ᱦᱮᱸ, ᱦᱮᱸ, ᱪᱮᱫ ᱮᱢ ᱪᱤᱠᱟᱹᱭᱟ? ᱚᱱᱟ ᱠᱷᱟᱹᱛᱤᱨ ᱛᱮ ᱴᱚᱞᱟ ᱨᱮ ᱠᱷᱟᱹᱞᱤ ᱩᱱᱤ ᱠᱩᱲᱤ ᱜᱤᱫᱽᱨᱟᱹ ᱠᱚ ᱨᱚᱲᱮ ᱠᱟᱱᱟ, ᱯᱮᱲᱟ ᱯᱟᱹᱲᱦᱟᱹ ᱱᱤᱛ ᱫᱷᱟᱹᱵᱤᱡ ᱛᱮᱦᱚᱸ ᱞᱚᱴᱟ ᱫᱟᱜ ᱦᱚᱸ ᱵᱟᱭ ᱩᱰᱩᱠ ᱠᱟᱜ ᱠᱚᱣᱟ᱾ ᱠᱷᱟᱹᱞᱤ ᱩᱱᱤ ᱠᱩᱲᱤ ᱜᱤᱫᱽᱨᱟᱹ ᱢᱟ ᱢᱤᱫ ᱫᱤᱱ ᱜᱩᱡᱩᱜ ᱮ ᱫᱟᱹᱲ ᱟᱠᱟᱜᱼᱟ, ᱵᱟᱹᱲᱭᱟᱹ ᱛᱤᱧ ᱨᱩᱣᱟᱹᱲ ᱟᱠᱟᱫᱮᱭᱟ᱾ ᱮ ᱦᱮ, ᱟᱫᱚ ᱪᱮᱫ ᱮᱢ ᱪᱤᱠᱟᱹᱭᱟ? ᱪᱮᱫ ᱮᱢ ᱵᱷᱟᱹᱵᱤᱭᱟ? ᱟᱫᱚᱧ ᱢᱮᱱᱮᱜᱼᱟ ᱵᱩᱰᱷᱤ, ᱟᱯᱮᱭᱤᱡ ᱢᱤᱫᱴᱮᱱ ᱠᱚᱲᱟ ᱜᱤᱫᱽᱨᱟᱹ ᱢᱮᱱᱟᱭ ᱫᱚ, ᱩᱱᱤ ᱵᱚᱠᱟ ᱵᱚᱠᱟ ᱧᱚᱜ ᱜᱮᱫᱚᱭ᱾ ᱚ ᱦᱚ, ᱩᱱᱤ ᱟᱞᱮᱭᱤᱡ ᱵᱟᱹᱵᱩ᱾ ᱦᱳᱭ, ᱩᱱᱤ ᱫᱚ ᱛᱤᱥ ᱨᱮᱢ ᱧᱮᱞ ᱜᱚᱫ ᱟᱠᱟᱫᱮᱭᱟ ᱢᱟᱥᱮ? ᱪᱟᱞᱟᱣ ᱞᱮᱱ ᱛᱟᱦᱮᱱᱤᱧ ᱢᱤᱫ ᱫᱤᱱ ᱚᱱᱛᱮ ᱟᱯᱮ ᱥᱮᱫ, ᱵᱩᱡᱷᱟᱹᱣ᱾ ᱚ ᱦᱚ, ᱟᱫᱚᱢ ᱧᱮᱞ ᱚᱱᱢᱟᱱ ᱟᱠᱟᱫᱮᱭᱟ᱾ ᱦᱳᱭ, ᱦᱳᱭ᱾ ᱩᱱᱤ ᱞᱟᱹᱜᱤᱫ ᱜᱮᱢ ᱞᱟᱹᱭᱮᱜᱼᱟ ᱯᱟᱪᱮ ᱩᱱᱤ ᱦᱮᱸᱫᱮ? ᱦᱳᱭ, ᱚᱱᱟᱜᱤᱧ ᱢᱮᱱᱮᱜᱼᱟ, ᱦᱟᱯᱮ ᱥᱮ ᱠᱟᱹᱴᱤᱡ ᱩᱱᱤ ᱵᱩᱰᱷᱤᱧ ᱠᱷᱚᱵᱚᱨᱟᱭ ᱜᱮ, ᱟᱨ ᱞᱟᱝ ᱨᱚᱯᱚᱲᱟ᱾ ᱦᱳᱭ, ᱵᱚᱠᱟ ᱢᱟ ᱵᱚᱠᱟ ᱧᱚᱜ ᱜᱮᱭᱟ, ᱟᱢ ᱦᱚᱸ ᱵᱟᱰᱟᱭ ᱧᱟᱢᱤᱧ ᱠᱷᱟᱱ ᱟᱹᱰᱤ ᱡᱳᱨ ᱮᱴᱠᱮᱴᱚᱬᱮ ᱦᱩᱭᱩᱜ ᱫᱚ ᱵᱟᱹᱵᱩ᱾ ᱮ ᱵᱟᱹᱵᱩ, ᱦᱮᱸ᱾ ᱩᱱᱤ ᱠᱚᱲᱟ ᱢᱟ ᱦᱤᱨᱳᱭᱤᱱ ᱞᱮᱠᱟ ᱪᱚᱨᱚᱠ ᱪᱤᱠᱟᱹᱲ ᱠᱩᱲᱤ ᱜᱮ ᱠᱷᱚᱡᱚᱜ ᱫᱚᱭ᱾ ᱮ ᱵᱩᱰᱷᱤ, ᱦᱮᱸ᱾ ᱟᱢ ᱟᱞᱚᱢ ᱪᱤᱱᱛᱟᱹᱭᱟ, ᱟᱢ ᱡᱟᱦᱟᱸᱢ ᱠᱷᱚᱡᱚᱜᱼᱟ, ᱟᱢᱟᱜ ᱠᱟᱛᱷᱟᱧ ᱵᱩᱡᱷᱟᱹᱣᱟ ᱤᱧ᱾ ᱵᱩᱡᱷᱟᱹᱣ ᱛᱤᱧᱟ᱾ ᱵᱩᱡᱷᱟᱹᱣ ᱛᱟᱢᱟᱹᱧ᱾ ᱦᱳᱭ, ᱟᱫᱚ ᱵᱩᱡᱷᱟᱹᱣ ᱢᱟᱢ ᱵᱩᱡᱷᱟᱹᱣ ᱛᱤᱧᱟ᱾ ᱦᱮᱸ᱾ ᱱᱟ ᱢᱟᱲᱟᱝ ᱫᱚᱠᱛᱟ ᱥᱮ ᱢᱟᱲᱟᱝ ᱠᱟᱹᱴᱤᱡ ᱡᱚᱢ ᱢᱟᱲᱟᱝ ᱢᱮᱥᱮ᱾ ᱦᱳᱭ᱾ ᱤᱧ ᱪᱚ ᱚᱠᱟ ᱞᱮᱠᱟᱢ ᱛᱤᱨᱢᱤᱫ ᱵᱟᱲᱟ ᱟᱠᱟᱱᱟ᱾ ᱵᱮᱥ ᱜᱤᱧ ᱛᱤᱨᱢᱤᱫ ᱟᱠᱟᱱᱟ ᱱᱚᱜᱼᱚᱭ᱾ ᱠᱟᱛᱷᱟ ᱫᱚ ᱪᱮᱫ ᱵᱟᱝᱟ, ᱟᱢᱟᱜ ᱠᱟᱛᱷᱟᱧ ᱵᱩᱡᱷᱟᱹᱣᱟ ᱱᱤᱭᱟᱹ ᱜᱮ, ᱟᱢ ᱪᱮᱫ ᱡᱟᱦᱟᱸ ᱜᱮᱢ ᱠᱷᱚᱡᱟ ᱚᱱᱟᱜᱤᱧ ᱟᱢᱤᱧ ᱵᱮᱵᱚᱥᱛᱷᱟ ᱟᱢᱟ᱾ ᱟᱫᱚ ᱪᱮᱫ ᱟᱫᱚ, ᱚᱱᱟ ᱞᱟᱹᱜᱤᱫ ᱛᱮᱫᱚ ᱢᱤᱫᱴᱮᱱ ᱟᱭᱰᱤᱭᱟ ᱦᱩᱭ ᱟᱞᱟᱝᱟ᱾ ᱟᱭᱰᱤᱭᱟ? ᱟᱨ ᱵᱟᱝ ᱪᱮᱛᱟ᱾ ᱮ ᱵᱟᱹᱵᱩ, ᱟᱸᱡᱚᱢ ᱢᱮ᱾ ᱦᱮᱸ᱾ ᱩᱱᱤ ᱠᱚᱲᱟ ᱜᱤᱫᱽᱨᱟᱹ ᱢᱤᱫ ᱫᱤᱱ ᱫᱟᱬᱟ ᱵᱟᱲᱟᱧ ᱟᱹᱜᱩᱭᱮᱭᱟ ᱟᱯᱮ ᱚᱲᱟᱜ ᱥᱮᱱ᱾ ᱦᱮᱸ᱾ ᱟᱫᱚ ᱦᱚᱯᱚᱱ ᱠᱩᱲᱤ ᱞᱟᱝ ᱫᱮᱠᱷᱟᱣᱮᱭᱟ ᱟᱡ ᱴᱷᱮᱱ ᱫᱚ, ᱦᱮᱸ᱾ ᱤᱱᱟᱹ ᱠᱷᱟᱱᱮ ᱞᱟᱹᱭᱟ, "ᱪᱚᱨᱚᱠ ᱪᱤᱠᱟᱹᱲ ᱜᱮᱭᱟ᱾" ᱦᱳᱭ, ᱟᱨ ᱵᱤᱫᱟᱹᱭ ᱡᱚᱠᱷᱟᱜ ᱫᱚ ᱢᱟᱨᱟᱝ ᱠᱩᱲᱤ ᱞᱟᱝ ᱥᱟᱡᱟᱣᱮ ᱛᱮ ᱴᱩᱴᱨᱤ ᱯᱚᱴᱚᱢ ᱦᱚᱪᱚᱭᱮ ᱛᱮᱞᱟᱝ ᱮᱥᱞᱟ ᱞᱟᱝ ᱵᱤᱫᱟᱹᱭᱮᱭᱟ᱾ ᱦᱳᱭ, ᱟᱫᱚ ᱴᱷᱤᱠᱟᱹ ᱢᱟ ᱱᱟᱜ ᱵᱟᱭ ᱴᱷᱤᱠᱟᱹ ᱫᱟᱲᱮᱭᱟᱜᱼᱟ᱾ ᱵᱟᱭ ᱴᱷᱤᱠᱟᱹ ᱫᱟᱲᱮᱭᱟᱜᱼᱟ ᱴᱩᱴᱨᱤ ᱥᱮ᱾ ᱯᱚᱴᱚᱢ ᱠᱟᱛᱮ ᱵᱟᱭ ᱴᱷᱤᱠᱟᱹ ᱫᱟᱲᱮᱭᱟᱜᱼᱟ᱾ ᱟᱨ ᱛᱟᱭᱚᱢ ᱛᱮ ᱡᱟᱦᱟᱸ ᱛᱤᱥᱮ ᱴᱷᱤᱠᱟᱹᱭᱟ, ᱦᱮᱸ᱾ ᱩᱱ ᱡᱚᱠᱷᱟᱜ ᱫᱚᱞᱟᱝ ᱢᱮᱛᱟᱭᱟ, ᱦᱮᱸ᱾ ᱱᱮᱛᱟᱨ ᱢᱟ ᱡᱟᱹᱯᱩᱫ ᱫᱤᱱ, ᱦᱮᱸ, ᱦᱮᱸ᱾ ᱱᱚᱜᱼᱚᱭ ᱫᱟᱜ ᱵᱟᱲᱟᱭ ᱜᱮᱭᱟ᱾ ᱫᱟᱜ ᱵᱟᱲᱟᱭ᱾ ᱦᱩᱰᱩᱨ ᱵᱤᱡᱽᱞᱤ ᱡᱚᱠᱷᱟᱜ ᱜᱮ ᱱᱩᱭ ᱫᱚ ᱪᱮᱴᱮᱨ ᱧᱩᱨ ᱛᱮ ᱦᱮᱸᱫᱮᱭᱟ᱾ ᱡᱟᱦᱟᱸ ᱞᱮᱠᱟ ᱚᱱᱟ ᱛᱟᱞᱮ ᱫᱟᱨᱮ ᱠᱚ ᱦᱮᱸᱫᱮ ᱠᱚᱜᱼᱟ, ᱦᱳᱭ, ᱚᱱᱠᱟ ᱜᱮ᱾ ᱟᱢ ᱢᱟ ᱵᱟᱝ ᱯᱟᱹᱛᱭᱟᱹᱣ᱾ ᱦᱳᱭ ᱵᱟᱹᱵᱩ, ᱵᱚᱠᱟ ᱜᱮ ᱜᱤᱫᱽᱨᱟᱹ ᱴᱟᱜ ᱵᱟᱭ ᱴᱷᱤᱠᱟᱹ ᱫᱟᱲᱮᱭᱟᱜᱼᱟ᱾ ᱮ ᱵᱟᱹᱵᱩ, ᱞᱚᱜᱚᱱ ᱦᱤᱡᱩᱜ ᱢᱮᱥᱮ᱾ ᱦᱟᱯᱮ, ᱢᱟᱨᱟᱝ ᱟᱭᱳ, ᱦᱟᱯᱮ ᱛᱤᱸᱜᱩᱱ ᱢᱮ᱾ ᱢᱟᱨᱟᱝ ᱟᱭᱳ, ᱦᱟᱯᱮ ᱛᱤᱸᱜᱩᱱ ᱢᱮ᱾ ᱦᱮᱸ᱾ ᱟᱫᱚ ᱚᱠᱟᱛᱮᱢ ᱤᱫᱤᱧ ᱠᱟᱱᱟ ᱢᱟᱥᱮ? ᱚᱠᱟᱛᱮ ᱟᱢ ᱵᱩᱫᱽᱫᱷᱩ ᱫᱚ ᱵᱟᱢ ᱵᱩᱡᱷᱟᱹᱣ ᱫᱟᱲᱮᱭᱟᱜ ᱠᱟᱱᱟ ᱵᱟ? ᱦᱮᱸ? ᱭᱟ, ᱵᱟᱹᱦᱩ ᱧᱮᱞᱤᱧ ᱤᱫᱤᱭᱮᱫ ᱢᱮ ᱫᱚ᱾ ᱵᱟᱹᱦᱩ ᱧᱮᱞ ᱢᱟᱢ ᱞᱟᱹᱭ ᱢᱟᱢ ᱞᱟᱹᱭᱮᱫ ᱛᱟᱦᱮᱸᱜᱼᱟ᱾ ᱟᱫᱚ ᱚᱱᱮ ᱡᱮ ᱡᱟᱦᱟᱸ ᱨᱮᱢ ᱤᱫᱤᱧ ᱠᱟᱱᱟ, ᱪᱤᱱᱦᱟᱹᱯ ᱢᱮᱱᱟᱢᱟ ᱛᱚ? ᱪᱤᱱᱦᱟᱹᱯ ᱢᱮᱱᱟᱹᱧᱟ, ᱩᱱᱤ ᱠᱩᱲᱤ ᱟᱡ ᱵᱟᱵᱟ ᱥᱟᱞᱟᱜ ᱯᱩᱨᱟᱹ ᱪᱤᱱᱦᱟᱹᱯ ᱢᱮᱱᱟᱹᱧᱟ᱾ ᱪᱮ ᱡᱟᱦᱟᱸ ᱨᱮᱜᱮᱢ ᱤᱫᱤᱧ ᱠᱟᱱᱟ? ᱡᱟᱦᱟᱸ ᱨᱮᱫᱚ ᱪᱮᱫᱟᱜ ᱤᱧ ᱤᱫᱤ ᱢᱮᱭᱟ? ᱪᱤᱱᱦᱟᱹᱯ ᱵᱟᱝᱟ, ᱡᱚᱲᱟ ᱵᱟᱹᱱᱩᱜᱼᱟ, ᱪᱤᱠᱟᱹᱛᱤᱧ ᱤᱫᱤ ᱢᱮᱭᱟ? ᱢᱟᱱᱮ ᱪᱤᱱᱦᱟᱹᱯ ᱡᱟᱭᱜᱟ ᱨᱮᱜᱮ? ᱪᱤᱱᱦᱟᱹᱯ ᱡᱟᱭᱜᱟ ᱨᱮᱜᱮ᱾ ᱠᱩᱲᱤ ᱚᱠᱟ ᱞᱮᱠᱟᱱᱟᱭ ᱞᱟᱹᱭᱟᱹᱧ? ᱠᱩᱲᱤ ᱯᱩᱨᱟᱹ ᱪᱮᱴᱟᱜ ᱵᱟᱪᱷᱟ ᱵᱟᱹᱵᱩ᱾ ᱪᱮᱴᱟᱜ ᱠᱟᱫᱮᱭᱟ ᱠᱚ? ᱪᱮᱴᱟᱜ ᱠᱟᱫᱮᱭᱟ ᱠᱚ ᱫᱚ ᱵᱟᱝ᱾ ᱟᱫᱚ? ᱢᱟᱱᱮ ᱠᱷᱩᱵ ᱪᱮᱦᱨᱟ ᱡᱩᱞᱩᱜ ᱞᱮᱠᱟᱱ ᱠᱩᱲᱤ᱾ ᱡᱩᱞᱩᱜ ᱠᱟᱱᱟᱭ? ᱟᱛᱟᱨ ᱠᱟᱣᱫᱮᱭᱟ? ᱚᱱᱟ ᱫᱚ ᱵᱟᱝᱟ ᱵᱟᱹᱵᱩ, ᱟᱢ ᱠᱟᱛᱷᱟ ᱵᱟᱢ ᱟᱫᱚ ᱢᱟᱱᱮ ᱪᱮᱫ? ᱠᱷᱩᱵ ᱪᱚᱨᱚᱠ, ᱠᱷᱩᱵ ᱪᱚᱨᱚᱠ ᱵᱚᱸᱜᱟ ᱞᱮᱠᱟᱱ ᱠᱩᱲᱤ᱾ ᱟᱪᱪᱷᱟ, ᱵᱚᱸᱜᱟ ᱞᱮᱠᱟᱱ ᱠᱩᱲᱤ᱾ ᱮ ᱢᱟᱨᱟᱝ ᱟᱭᱳ, ᱦᱮᱸ᱾ ᱤᱧ ᱡᱟᱨᱯᱟ ᱵᱚᱦᱚᱜ ᱫᱚᱭ ᱠᱩᱥᱤᱭᱟᱹᱧᱟ? ᱮ ᱵᱟᱹᱵᱩ, ᱦᱮᱸ? ᱠᱩᱥᱤ ᱫᱚ ᱪᱮᱫ, ᱨᱮᱵᱮᱱ ᱩᱛᱟᱹᱨ ᱠᱟᱛᱮᱢ ᱟᱹᱜᱩ ᱩᱛᱟᱹᱨᱮᱭᱟ ᱩᱱᱤ ᱫᱚ᱾ ᱨᱮᱵᱮᱱᱚᱜᱼᱟᱭ? ᱯᱩᱨᱟᱹᱭ ᱨᱮᱵᱮᱱᱚᱜᱼᱟ ᱥᱮ, ᱠᱩᱲᱤ ᱜᱤᱫᱽᱨᱟᱹ ᱴᱟᱜ ᱠᱩᱥᱤ ᱜᱮᱭᱟ᱾ ᱟᱪᱪᱷᱟ, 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 ᱩᱱᱤ ᱫᱚ ᱛᱚᱵᱮ ᱠᱩᱥᱤ ᱢᱮᱱᱟᱭᱟ? ᱠᱩᱥᱤ ᱢᱮᱱᱟᱜᱼᱟ, ᱟᱢ ᱜᱮ ᱠᱩᱥᱤ ᱞᱮᱱᱠᱷᱟᱱ ᱜᱮ ᱠᱟᱛᱷᱟ ᱫᱚ ᱯᱷᱟᱭᱱᱟᱞ᱾ ᱤᱧ ᱫᱚ ᱪᱚᱨᱚᱠ ᱠᱷᱟᱱ ᱜᱮ ᱠᱩᱥᱤᱭᱟᱜᱼᱟ᱾ ᱦᱳᱭ᱾ ᱤᱧ ᱫᱚ ᱪᱚᱨᱚᱠ ᱠᱷᱟᱱ ᱜᱮ ᱠᱩᱥᱤ᱾ ᱟᱢ ᱢᱟ ᱪᱚᱨᱚᱠ ᱠᱩᱲᱤ ᱜᱮᱢ ᱠᱩᱥᱤᱭᱟᱠᱚᱣᱟ, ᱦᱳᱭ᱾ ᱚᱱᱟᱛᱮ ᱪᱚᱨᱚᱠ ᱠᱩᱲᱤ ᱜᱮ ᱵᱟᱪᱷᱟᱣ ᱠᱟᱛᱮᱧ ᱧᱮᱞᱟᱢ ᱠᱟᱱᱟ ᱯᱟᱨᱟ᱾ ᱴᱷᱤᱠ ᱜᱮᱭᱟ ᱛᱚᱵᱮ, ᱪᱚᱞᱚ᱾ ᱢᱟᱨᱟᱝ ᱟᱭᱳ, ᱪᱚᱞᱚ ᱞᱟᱝ ᱞᱚᱜᱚᱱᱚᱜᱼᱟ, ᱵᱟᱠᱷᱟᱡ ᱡᱩᱫᱤ ᱟᱞᱟᱝ ᱢᱟᱲᱟᱝ ᱨᱮ ᱚᱠᱚᱭ ᱠᱚ ᱵᱚᱞᱚᱱᱟ, ᱦᱟᱹᱱᱠᱩ ᱠᱚ ᱵᱟᱜᱟᱣ ᱡᱚᱝᱟ᱾ ᱟᱫᱚ ᱪᱚᱞᱚ, ᱪᱚᱞᱚ, ᱪᱚᱞᱚ᱾ ᱪᱚᱞᱚ ᱢᱟᱨᱟᱝ ᱟᱭᱳ, ᱪᱚᱞᱚ᱾ ᱛᱤᱱᱨᱮ ᱮᱸᱜᱟᱛᱮ ᱱᱩᱭ ᱵᱩᱰᱷᱤ ᱯᱮᱲᱟᱭ ᱟᱹᱜᱩᱭᱟ ᱵᱤᱴᱤ ᱵᱟᱠᱷᱨᱟ, ᱦᱚᱞᱟ ᱨᱮ ᱞᱟᱹᱭ ᱠᱟᱣᱫᱤᱧᱟ ᱵᱤᱲᱥᱩ ᱠᱤᱱ ᱦᱤᱡᱩᱜᱼᱟ ᱢᱮᱱᱛᱮ ᱛᱮᱦᱮᱧ᱾ ᱮᱸᱜᱟᱛᱮ ᱥᱮᱴᱮᱨ ᱩᱛᱟᱹᱨ ᱱᱟ᱾ ᱱᱤᱛ ᱜᱮ ᱥᱮᱴᱮᱨ ᱱᱟᱠᱤᱱ᱾ ᱦᱚᱸ᱾ ᱢᱟ, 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 ᱱᱚᱛᱮ᱾ ᱦᱳᱭ, ᱦᱳᱭ, ᱱᱚᱛᱮ ᱨᱮᱜᱮ᱾ ᱮ ᱵᱟᱹᱵᱩ, ᱢᱟᱥᱮ ᱱᱩᱭ ᱫᱚ ᱛᱟᱭᱚᱢ ᱟᱠᱟᱱᱟ᱾ ᱟᱡ ᱜᱮ ᱢᱟᱲᱟᱝ ᱨᱮ ᱞᱚᱜᱚᱱ ᱦᱮᱡ ᱮᱱᱛᱮ ᱤᱧ ᱜᱮ ᱜᱚᱦᱚᱲ ᱚᱰᱚᱠ ᱠᱤᱫᱤᱧᱟ ᱚᱲᱟᱜ ᱠᱷᱚᱱ᱾ ᱟᱨ ᱱᱤᱛ ᱫᱚᱭ ᱛᱟᱭᱚᱢ ᱟᱠᱟᱱᱟ᱾ ᱢᱟ, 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 ᱢᱟ᱾ ᱦᱳᱭ, ᱦᱳᱭ᱾ ᱦᱳᱭ᱾ ᱮᱭᱟ, ᱟᱪᱪᱷᱟ᱾ ᱠᱟᱛᱷᱟ ᱫᱚ ᱱᱚᱣᱟ, ᱦᱮᱸ? ᱦᱚᱸ᱾ ᱡᱟᱹᱥᱛᱤ ᱜᱷᱟᱹᱲᱤᱡ ᱫᱚ ᱵᱟᱹᱞᱤᱧ ᱛᱟᱦᱮᱱᱟ᱾ ᱰᱟᱭᱨᱮᱠᱴ ᱧᱮᱞ ᱠᱟᱛᱮ ᱨᱩᱣᱟᱹᱲ ᱦᱩᱭᱩᱜᱼᱟ᱾ ᱫᱩᱲᱩᱵ ᱢᱮ᱾ ᱤᱭᱟᱹ, ᱫᱟᱜ ᱠᱚ ᱵᱟᱝ ᱨᱮᱦᱚᱸ ᱜᱟᱱᱚᱜ ᱜᱮᱭᱟ, ᱤᱭᱟᱹ᱾ ᱟᱪᱪᱷᱟ, ᱫᱟᱜ ᱠᱚᱦᱚᱸ ᱵᱟᱹᱵᱤᱱ ᱛᱟᱺᱜᱤᱭᱟ ᱟᱫᱚ? ᱛᱟᱺᱜᱤᱭᱟᱞᱤᱧ᱾ ᱮᱭ, ᱮ ᱵᱩᱰᱷᱤ, ᱦᱟᱯᱮ ᱤᱧ ᱢᱟ ᱵᱤᱴᱤᱧ ᱵᱷᱮᱡᱟ ᱠᱟᱭ ᱠᱟᱱᱟ᱾ ᱦᱳᱭ, ᱦᱳᱭ, ᱦᱳᱭ᱾ ᱰᱟᱠᱛᱚᱨ ᱠᱷᱟᱱᱟ ᱨᱮ ᱠᱟᱹᱴᱤᱡ ᱠᱟᱹᱢᱤ ᱢᱮᱱᱟᱜᱼᱟ᱾ ᱤᱧ ᱜᱚᱲᱚᱢ ᱵᱩᱰᱷᱤ ᱠᱟᱹᱴᱤᱡ ᱮ ᱨᱩᱣᱟᱹᱜ ᱠᱟᱱᱟ᱾ ᱚ, ᱦᱚᱸ, ᱦᱚᱸ, ᱴᱷᱤᱠ ᱜᱮᱭᱟ, ᱴᱷᱤᱠ ᱜᱮᱭᱟ᱾ ᱟᱫᱚ ᱵᱟᱯᱞᱟ ᱥᱟᱱᱟᱭᱮᱫ ᱢᱮ ᱠᱷᱟᱱ ᱪᱮᱫ ᱱᱚᱝᱠᱟ ᱠᱩᱲᱤ ᱫᱚ ᱫᱚᱨᱠᱟᱨ? ᱵᱟᱯᱞᱟ ᱥᱟᱱᱟᱧ ᱠᱟᱱᱟ ᱡᱮ, ᱡᱩᱫᱤ ᱵᱟᱭ ᱪᱚᱨᱚᱠᱟᱭ? ᱪᱚᱨᱚᱠ ᱜᱮᱭᱟ, ᱤᱧ ᱞᱟᱹᱭ ᱠᱟᱜ ᱢᱮ ᱯᱟᱨᱟ ᱪᱟᱴᱟᱜ ᱵᱟᱪᱷᱟ ᱠᱩᱲᱤ᱾ ᱪᱚᱨᱚᱠ ᱜᱮ ᱠᱷᱟᱱ ᱫᱚ, ᱚᱱᱟ ᱠᱷᱟᱹᱛᱤᱨ ᱤᱧ ᱞᱟᱹᱭᱮᱜᱼᱟ ᱞᱚᱜᱚᱱᱤᱧ ᱨᱩᱣᱟᱹᱲᱟ, ᱵᱟᱠᱷᱟᱡ ᱪᱮᱫᱟᱜ ᱮᱢ ᱫᱩᱲᱩᱵ ᱠᱚᱜᱼᱟ ᱱᱚᱰᱮ? ᱟᱹᱜᱩᱭ ᱠᱟᱱᱟ, ᱟᱹᱜᱩᱭ ᱠᱟᱱᱟ᱾ ᱦᱳᱭ, ᱟᱹᱜᱩᱭ᱾ ᱟᱫᱚ ᱤᱧ ᱪᱮᱫ ᱤᱧ ᱢᱮᱱᱟ? ᱠᱩᱲᱤ ᱜᱤᱫᱽᱨᱟᱹ ᱢᱟᱢ ᱧᱮᱞ ᱠᱮᱫᱮ᱾ ᱦᱮᱸ᱾ ᱟᱫᱚ ᱟᱹᱵᱤᱱ ᱜᱮ ᱫᱩᱠ ᱥᱩᱠ ᱠᱟᱛᱷᱟ ᱜᱚᱫᱚᱜ ᱵᱤᱱ᱾ ᱦᱳᱭ᱾ ᱤᱧ ᱦᱚᱸ ᱚᱱᱛᱮᱧ ᱪᱟᱞᱟᱣ ᱦᱳᱭ, ᱞᱮᱱ᱾ ᱦᱳᱭ, ᱢᱟ, ᱠᱟᱛᱷᱟ ᱪᱷᱤᱲᱟᱹᱣ ᱛᱮ ᱟᱫᱚ ᱦᱟᱸᱜ ᱞᱤᱧ, ᱦᱳᱭ᱾ ᱦᱮᱸ᱾ ᱫᱩᱲᱩᱵ, ᱫᱩᱲᱩᱵ, ᱫᱩᱲᱩᱵ ᱞᱮᱱ ᱢᱮ᱾ ᱥᱩᱨ ᱧᱚᱜ ᱦᱤᱡᱩᱜ ᱢᱮ᱾ ᱢᱟᱱᱮ ᱠᱟᱛᱷᱟ ᱫᱚ ᱱᱚᱣᱟ ᱠᱟᱱᱟ, ᱵᱩᱡᱷᱟᱹᱣ᱾ ᱢᱟᱱᱮ ᱤᱧ ᱫᱚ ᱵᱟᱭ ᱞᱟᱹᱭ ᱠᱟᱣᱫᱤᱧᱟ ᱱᱚᱛᱮ ᱟᱢ ᱫᱮᱠᱷᱟᱣ ᱟᱹᱜᱩ ᱢᱮᱱᱛᱮ᱾ ᱞᱟᱹᱭᱮᱫᱼᱟᱭ ᱯᱮᱲᱟ ᱚᱲᱟᱜ ᱞᱟᱝ ᱥᱮᱱᱚᱜᱼᱟ᱾ ᱦᱩᱭᱱᱟ᱾ ᱯᱮᱲᱟ ᱚᱲᱟᱜ ᱫᱚ ᱢᱤᱫ ᱫᱷᱟᱣ ᱞᱤᱧ ᱵᱚᱞᱚ ᱟᱠᱟᱱᱟ, ᱚᱱᱛᱮ ᱨᱮ ᱫᱟᱠᱟ ᱠᱚᱞᱤᱧ ᱡᱚᱢ ᱛᱚᱨᱟ ᱠᱮᱜᱼᱟ᱾ ᱟᱫᱚ ᱛᱤᱥ ᱠᱷᱚᱡ ᱛᱟᱨ ᱢᱚᱱᱮ ᱢᱚᱱᱮ ᱛᱮ ᱵᱷᱟᱹᱵᱤ ᱠᱟᱜᱼᱟᱭ ᱩᱱᱤ ᱵᱩᱰᱷᱤ ᱫᱚ᱾ ᱞᱟᱹᱭᱮᱫᱼᱟᱭ, "ᱟᱢ ᱵᱟᱠᱷᱨᱟ ᱵᱟᱹᱦᱩᱧ ᱧᱮᱞ ᱠᱟᱫᱮᱭᱟ᱾" ᱟᱫᱚ ᱤᱧ ᱫᱚ ᱵᱟᱹᱧ ᱵᱟᱲᱟᱭᱟ, ᱟᱫᱚ ᱛᱮᱦᱮᱧ ᱡᱚᱵᱚᱨᱫᱚᱥᱛ ᱱᱚᱰᱮ ᱟᱹᱜᱩ ᱠᱟᱫᱤᱧᱟᱭ᱾ ᱟᱹᱞᱤᱧ ᱫᱚ ᱵᱟᱠᱷᱟᱡ ᱵᱚᱞᱚ ᱦᱚᱲ ᱫᱚ ᱵᱟᱝ ᱠᱟᱱᱟᱞᱤᱧ᱾ ᱟᱨ ᱵᱟᱠᱷᱟᱡ ᱢᱟ ᱧᱮᱧᱮᱞ ᱢᱟ ᱤᱧ ᱵᱟᱵᱟ ᱛᱮᱞᱮ, ᱤᱧ ᱟᱭᱳ ᱛᱮᱞᱮ ᱡᱚᱛᱚ ᱦᱚᱲ ᱞᱮ ᱦᱮᱡ ᱠᱚᱜᱼᱟ, ᱵᱟᱠᱷᱟᱡ ᱡᱟᱦᱟᱸᱭ ᱠᱚᱜᱮᱧ ᱟᱹᱜᱩ ᱛᱟᱨᱟ ᱠᱮᱠᱚᱣᱟ᱾ ᱟᱡ ᱮᱠᱞᱟ ᱦᱮᱡ ᱠᱟᱱᱟᱭ, ᱞᱟᱹᱭᱮᱫᱼᱟᱭ, "ᱪᱚᱞᱚ ᱥᱮ, ᱪᱚᱞᱚ ᱥᱮ, ᱠᱟᱹᱴᱤᱡ ᱚᱱᱛᱮ ᱞᱟᱝ ᱫᱟᱬᱟ ᱟᱹᱜᱩᱭᱟ᱾" ᱮᱲᱮ ᱮᱲᱮ ᱞᱟᱹᱭ ᱠᱟᱛᱮ ᱱᱟᱰᱮ ᱟᱢ ᱥᱟᱞᱟᱜ ᱮ ᱧᱮᱯᱮᱞ ᱦᱚᱪᱚᱧ ᱠᱟᱱᱟᱭ᱾ ᱡᱟᱦᱟᱸ ᱠᱟᱱ ᱜᱮ, ᱧᱮᱯᱮᱞ ᱦᱚᱪᱚ ᱠᱤᱫᱤᱧᱟ, ᱟᱹᱰᱤ ᱵᱮᱥᱤᱧ ᱵᱩᱡᱷᱟᱹᱣ ᱠᱮᱜᱼᱟ᱾ ᱪᱮᱫ ᱛᱟᱢ ᱧᱩᱛᱩᱢ? ᱤᱧᱟᱹᱜ ᱧᱩᱛᱩᱢ ᱫᱚ ᱵᱟᱦᱟ ᱢᱟᱞᱤᱱ᱾ ᱵᱟᱦᱟ ᱢᱟᱞᱤᱱ ᱵᱟ᱾ ᱦᱳᱭ, ᱱᱟᱯᱟᱭ ᱧᱩᱛᱩᱢ ᱜᱮ᱾ ᱤᱧᱟᱹᱜ ᱧᱩᱛᱩᱢ ᱫᱚ ᱠᱟᱹᱨᱩᱢᱟᱹᱞ᱾ ᱠᱟᱹᱨᱩᱢᱟᱹᱞ? ᱦᱳᱭ, ᱠᱟᱹᱨᱩᱢᱟᱹᱞᱤ᱾ ᱠᱟᱹᱨᱩᱢᱟᱹᱞᱤ᱾ ᱦᱳᱭ, ᱠᱩᱲᱤ ᱧᱩᱛᱩᱢ ᱞᱮᱠᱟ ᱟᱸᱡᱚᱢᱚᱜ ᱠᱟᱱᱟ᱾ ᱵᱟᱝᱟ, ᱟᱹᱰᱤ ᱪᱚᱨᱚᱠ, ᱟᱹᱰᱤ ᱪᱚᱨᱚᱠ᱾ ᱠᱟᱹᱨᱩᱢᱟ ᱠᱚᱲᱟ ᱧᱩᱛᱩᱢ ᱞᱮᱠᱟ ᱟᱸᱡᱚᱢᱚᱜ᱾ ᱦᱳᱭ ᱛᱚ᱾ ᱟᱨ ᱛᱤᱱᱟᱹᱜ ᱮᱢ ᱚᱞ ᱯᱟᱲᱦᱟᱣ? ᱤᱧ ᱫᱚ ᱱᱚᱜᱼᱚᱭ +2᱾ +2 ᱵᱟ? ᱤᱧ ᱫᱚ -2᱾ ᱮᱱᱠᱷᱟᱱ ᱦᱚᱸ ᱰᱷᱮᱨ ᱜᱮ᱾ ᱦᱳᱭ, ᱰᱷᱮᱨ ᱜᱮ᱾ -2 ᱤᱧ ᱫᱚ ᱰᱷᱮᱨ ᱜᱮ᱾ ᱟᱹᱰᱤᱧ ᱠᱩᱥᱤᱭᱮᱱᱟ᱾ ᱟᱹᱰᱤ ᱵᱚᱸᱜᱟ ᱠᱩᱲᱤ ᱞᱮᱠᱟᱢ ᱧᱮᱞᱚᱜ ᱠᱟᱱᱟ᱾ ᱤᱧ ᱫᱩᱧ ᱠᱩᱥᱤᱭᱟᱜ ᱠᱟᱱᱟ᱾ ᱴᱷᱤᱠ ᱠᱟᱛᱷᱟᱧ ᱢᱟᱲᱟᱝᱟ, ᱦᱮᱸ? ᱡᱟᱹᱥᱛᱤ ᱨᱚᱯᱚᱲ ᱞᱮᱠᱷᱟᱱ ᱟᱨᱦᱚᱸ ᱠᱟᱛᱷᱟ ᱵᱟᱝ ᱯᱚᱴᱟᱜᱼᱟ ᱦᱟᱸᱜ, ᱠᱟᱛᱷᱟ ᱠᱷᱟᱨᱟᱯᱚᱜᱼᱟ᱾ ᱪᱚᱞᱚ ᱵᱟᱹᱵᱩ, ᱪᱟᱵᱟᱜ ᱠᱟᱱᱟ ᱥᱮ? ᱞᱚᱜᱚᱱ ᱢᱮ, ᱵᱩᱰᱷᱤ, ᱞᱚᱜᱚᱱ ᱢᱮ᱾ ᱫᱩ, ᱫᱩ, ᱫᱩ᱾ ᱪᱮᱫ ᱵᱟᱹᱵᱩ? ᱠᱩᱥᱤᱭᱟᱫᱮᱭᱟᱢ ᱥᱮ ᱵᱟᱝ? ᱫᱩᱲᱩᱵ ᱞᱮᱱ ᱢᱮ᱾ ᱪᱮᱫ ᱤᱧ ᱞᱟᱹᱭᱟ, ᱟᱢ ᱢᱟᱨᱟᱝ ᱟᱭᱳ ᱫᱚ ᱵᱩᱰᱷᱤ ᱪᱟᱵᱟᱭᱮᱱᱟᱢ ᱡᱟᱦᱟᱸ ᱛᱤᱱᱟᱹᱜ᱾ ᱢᱟᱱᱮ, ᱦᱩᱸᱥ ᱜᱮ ᱵᱟᱹᱱᱩᱜ ᱛᱟᱢᱟ᱾ ᱦᱩᱸᱥ ᱵᱟᱹᱱᱩᱜ ᱛᱤᱧᱟᱹ᱾ ᱱᱚᱝᱠᱟ ᱠᱚ ᱧᱮᱞ ᱠᱚᱣᱟ ᱵᱟ ᱢᱟᱨᱟᱝ ᱟᱭᱳ? ᱞᱮᱠᱟ ᱠᱚ ᱧᱮᱞ ᱠᱚᱣᱟ ᱵᱟᱹᱵᱩ? ᱦᱮᱸ? ᱚᱠᱟ ᱞᱮᱠᱟ? ᱚᱠᱟ ᱞᱮᱠᱟ? ᱢᱤᱫᱴᱟᱝ ᱨᱟᱭᱵᱟᱨ ᱦᱟᱲᱟᱢ ᱟᱹᱜᱩ ᱦᱩᱭᱩᱜᱼᱟ᱾ ᱵᱩᱡᱷᱟᱹᱣ? ᱨᱟᱭᱵᱟᱨ ᱦᱟᱲᱟᱢ ᱫᱚ ᱵᱟᱭ ᱫᱚᱨᱠᱟᱨ, ᱨᱟᱭᱵᱟᱨ ᱵᱩᱲᱦᱤ ᱢᱮᱱᱟᱹᱧ ᱫᱚ᱾ ᱟᱢ ᱫᱚ ᱟᱵᱚᱭᱤᱡ ᱫᱚ᱾ ᱳ, ᱟᱠᱚ ᱵᱟᱠᱷᱨᱟ? ᱟᱠᱚ ᱵᱟᱠᱷᱨᱟ ᱦᱚᱸ ᱵᱟᱝᱟ᱾ ᱟᱢ ᱫᱚ ᱪᱮᱫ ᱞᱮᱠᱟᱧ ᱢᱮᱛᱟᱢᱟ, ᱢᱤᱫᱴᱟᱝ ᱨᱟᱭᱵᱟᱨ ᱦᱟᱲᱟᱢ ᱮᱴᱟᱜ ᱵᱟᱦᱨᱮ ᱠᱷᱚᱡ, ᱟᱢ ᱟᱵᱚ ᱚᱲᱟᱜ ᱵᱷᱤᱛᱤᱨ ᱨᱤᱱᱤᱡ ᱫᱚ ᱵᱟᱝᱟ᱾ ᱳ ᱦᱚ, ᱚᱱᱟ ᱵᱩᱡᱷᱟᱹᱣ? ᱠᱟᱛᱷᱟ ᱦᱚᱸ᱾ ᱵᱟᱦᱨᱮ ᱵᱟᱦᱨᱮ ᱛᱮ ᱠᱟᱛᱷᱟ ᱵᱚᱠᱟ ᱦᱩᱭᱩᱜᱼᱟ᱾ ᱦᱳᱭ, ᱦᱳᱭ᱾ ᱛᱟᱯᱚᱨᱮ ᱥᱮ ᱠᱩᱥᱤ ᱠᱟᱫᱮᱢ ᱛᱚ? ᱦᱳᱭ, ᱡᱚᱛᱚ ᱦᱚᱲ ᱵᱚᱱ ᱦᱮᱡ ᱠᱚᱜᱼᱟ ᱢᱤᱫ ᱫᱷᱟᱣ ᱨᱮ, ᱡᱚᱛᱚ ᱠᱩᱥᱤ ᱵᱟᱹᱥᱤ᱾ ᱱᱚᱝᱠᱟ ᱧᱮᱞ ᱛᱮᱢᱟ ᱤᱧ ᱢᱟᱧ ᱠᱩᱥᱤᱭᱟᱠᱟᱱᱟ, ᱦᱮᱸ᱾ ᱟᱫᱚ ᱟᱠᱚ ᱟᱨᱦᱚᱸ ᱠᱩᱥᱤ ᱪᱟᱵᱟ᱾ ᱪᱮᱫᱟᱜ ᱵᱟᱹᱵᱩ ᱵᱟᱠᱚ ᱠᱩᱥᱤᱭᱟᱜᱼᱟ? ᱤᱫᱤ ᱩᱛᱟᱹᱨ ᱮᱭᱟᱞᱟᱝ ᱢᱟᱠᱷᱟᱱ᱾ ᱤᱫᱤ ᱩᱛᱟᱹᱨ? ᱦᱳᱭ᱾ ᱪᱮᱫ ᱠᱚ ᱞᱟᱹᱭᱮᱫᱼᱟ? ᱛᱤᱱ ᱯᱟᱨᱤ ᱨᱚᱯᱚᱲ ᱟᱡ ᱵᱟᱵᱟ ᱥᱟᱞᱟᱜ, ᱞᱟᱹᱭᱮᱫᱼᱟᱭ ᱮᱢ ᱩᱛᱟᱹᱨᱚᱜ ᱟᱞᱮ᱾ ᱱᱤᱛ ᱜᱮ? ᱟᱫᱚ ᱦᱮᱸ? ᱟᱞᱟᱝ ᱥᱟᱞᱟᱜ ᱛᱮᱜᱮ ᱞᱟᱝ ᱤᱫᱤ ᱛᱚᱨᱟᱭᱮᱭᱟ, ᱚᱴᱳ ᱠᱚ ᱯᱷᱳᱱᱟᱜ ᱢᱮ᱾ ᱚ ᱦᱚ, ᱚᱱᱠᱟ? ᱟᱨ ᱵᱟᱝ ᱪᱮᱛᱟ᱾ ᱫᱮ ᱛᱚ, ᱦᱚᱦᱚ ᱟᱠᱚ᱾ ᱦᱚᱦᱚ ᱟᱠᱚ ᱞᱟᱝ᱾ ᱤᱧ ᱫᱚ ᱨᱮᱵᱮᱱ ᱢᱤᱱᱟᱹᱧ᱾ ᱫᱮ᱾ ᱮ ᱵᱟᱹᱵᱩ, ᱫᱮᱞᱟ ᱥᱮ, ᱫᱮᱞᱟ ᱥᱮ, ᱱᱚᱛᱮ ᱫᱮᱞᱟ᱾ ᱚᱠᱟᱭ ᱱᱟᱯᱮ? ᱦᱚᱸ ᱜᱮ, ᱵᱟᱹᱵᱩ ᱛᱤᱧᱮ ᱠᱩᱥᱤ ᱩᱛᱟᱹᱨ ᱮᱱᱟ᱾ ᱟᱹᱜᱩ, ᱟᱹᱜᱩ ᱞᱮ᱾ ᱦᱚᱯᱚᱱ ᱮᱨᱟ ᱦᱚᱸ, ᱦᱚᱸ, ᱵᱩᱰᱷᱤ᱾ ᱦᱚᱸ, ᱦᱚᱯᱚᱱ ᱮᱨᱟ ᱦᱚᱸ ᱟᱹᱜᱩ ᱛᱚᱨᱟᱭᱮ ᱵᱤᱱ ᱵᱟᱹᱵᱩ᱾ ᱚ, ᱛᱮᱦᱮᱧ ᱜᱮ ᱟᱫᱚ ᱵᱤᱱ ᱤᱫᱤ ᱛᱚᱨᱟᱭᱮᱭᱟ ᱟᱫᱚ? ᱟᱫᱚ ᱮᱱᱟᱝ ᱞᱟᱝ ᱨᱚᱯᱚᱲᱮᱱ ᱫᱚ ᱚᱸᱰᱮ᱾ ᱚ, ᱦᱳᱭ, ᱥᱚᱡᱽ ᱦᱚᱪᱚᱭᱮ ᱠᱟᱱᱟ, ᱥᱚᱡᱽ ᱦᱚᱪᱚ, ᱦᱳᱭ, ᱦᱳᱭ, ᱦᱳᱭ᱾ ᱥᱚᱡᱽ ᱦᱚᱪᱚ᱾ ᱦᱳᱭ, ᱦᱳᱭ᱾ ᱦᱳᱭ, ᱢᱟ ᱛᱚᱵᱮ ᱥᱚᱡᱽ ᱦᱚᱪᱚᱭᱮ ᱠᱟᱹᱱᱟᱹᱧ, ᱟᱹᱜᱩᱭᱮ ᱠᱟᱹᱱᱟᱹᱧ᱾ ᱦᱳᱭ, ᱦᱳᱭ᱾ ᱟᱹᱜᱩᱭᱮᱭᱟ ᱠᱚ, ᱟᱹᱜᱩᱭᱮᱭᱟ ᱠᱚ, ᱠᱩᱥᱤ ᱠᱟᱱᱟ ᱠᱚ᱾ ᱠᱩᱥᱤ᱾ ᱦᱮᱸ? ᱯᱩᱨᱟᱹ ᱠᱩᱥᱤ᱾ ᱤᱫᱤ ᱩᱛᱟᱹᱨᱮᱭᱟ ᱞᱟᱝ ᱛᱮᱦᱮᱧ ᱫᱚ, ᱦᱮᱸ᱾ ᱴᱷᱤᱠ, ᱴᱷᱤᱠ᱾ ᱟᱹᱰᱤ ᱱᱟᱯᱟᱭ ᱮᱱᱟ᱾ ᱚᱲᱟᱜ ᱨᱮ ᱟᱨᱦᱚᱸ ᱤᱧ ᱵᱟᱵᱟ ᱛᱟᱹᱠᱤᱱ ᱪᱮᱫ ᱠᱤᱱ ᱞᱟᱹᱭᱟ? ᱪᱮᱫᱟᱜ ᱵᱟᱠᱚ ᱠᱩᱥᱤᱭᱟᱜᱼᱟ? ᱠᱩᱲᱤ ᱧᱮᱞ ᱛᱮᱜᱮ ᱛᱚ ᱟᱭᱟᱜ ᱢᱮᱫᱦᱟ ᱧᱮᱞ ᱛᱮᱜᱮ ᱠᱚ ᱠᱩᱥᱤᱜᱼᱟ᱾ ᱟᱢ ᱵᱩᱡᱷᱟᱹᱣ ᱠᱚᱢ ᱦᱟᱸᱜ, ᱵᱚᱸᱜᱟ ᱞᱮᱠᱟᱱ ᱠᱩᱲᱤ ᱫᱚ᱾ ᱟᱫᱚ ᱤᱧ ᱢᱮᱱᱟᱹᱧᱟ, ᱟᱢ ᱫᱚ ᱟᱞᱚᱢ ᱪᱤᱱᱛᱟᱹᱜᱼᱟ ᱥᱮ, ᱤᱧᱤᱧ ᱟᱹᱜᱩ ᱟᱠᱟᱫ ᱢᱮᱭᱟ, ᱵᱟᱲᱟᱭ ᱠᱟᱱᱟ᱾ ᱤᱧ ᱞᱚᱜᱚᱱ ᱪᱟᱵᱟᱭᱮᱱᱟ᱾ ᱞᱚᱜᱚᱱ ᱪᱟᱵᱟᱭᱮᱱᱟ᱾ ᱱᱤᱛᱚᱜ ᱫᱚ ᱚᱱᱟ ᱠᱚᱢ ᱫᱚ ᱛᱤᱭᱟᱹᱜ ᱟᱹᱜᱩ ᱠᱚᱢ ᱵᱟᱠᱷᱟᱡ᱾ ᱞᱚᱜᱚᱱ ᱫᱚ ᱪᱮᱫ? ᱦᱮᱸ ᱥᱮ᱾ ᱞᱚᱜᱚᱱ ᱪᱟᱵᱟᱭᱮᱱᱟᱹᱧ ᱤᱧ ᱫᱚ᱾ ᱟᱫᱚ ᱠᱩᱲᱤ ᱜᱤᱫᱽᱨᱟᱹ ᱫᱚ ᱱᱟᱦᱟᱜ ᱩᱱᱟᱹᱜ ᱞᱚᱜᱚᱱ ᱫᱚ ᱥᱚᱡᱚᱜ ᱠᱟᱱᱟ ᱵᱟ? ᱟᱹᱜᱩ ᱠᱮᱫᱮᱭᱟ ᱵᱟᱹᱵᱩ᱾ ᱟᱹᱜᱩ ᱠᱮᱫᱮᱭᱟ᱾ ᱵᱩᱰᱷᱤ, ᱦᱮᱸ᱾ ᱟᱫᱚ ᱠᱷᱟᱹᱞᱤ ᱟᱹᱵᱤᱱ ᱢᱟ ᱡᱟᱦᱟᱱᱟᱜ ᱞᱮᱠᱟ ᱠᱷᱟᱹᱞᱤ ᱪᱩᱨᱟᱹ ᱢᱟᱨᱟ ᱞᱚᱜᱚᱱ, ᱠᱷᱟᱹᱞᱤ ᱚᱨ ᱪᱷᱩᱲᱤ ᱛᱚᱨ ᱵᱮᱲᱟ᱾ ᱮᱭᱟ, ᱠᱩᱲᱤ ᱜᱤᱫᱽᱨᱟᱹ ᱫᱚ ᱮᱱᱠᱷᱟᱱ ᱥᱚᱡᱚᱜᱼᱟ ᱛᱚᱵᱮ ᱛᱚ ᱩᱱᱟᱹᱜ ᱞᱚᱜᱚᱱ ᱫᱚ᱾ ᱟᱨ ᱡᱟᱦᱟᱸ ᱠᱟᱱ ᱜᱮ, ᱪᱟᱞᱟᱣ ᱩᱛᱟᱹᱨᱚᱜ ᱟᱵᱚ᱾ ᱦᱮᱸ, ᱪᱟᱞᱟᱣ ᱩᱛᱟᱹᱨᱚᱜ ᱟᱵᱚ, ᱪᱟᱞᱟᱣ᱾ ᱴᱷᱤᱠ ᱜᱮᱭᱟ ᱛᱚᱵᱮ᱾ ᱦᱳᱭ ᱵᱟᱹᱵᱩ, ᱢᱟ, ᱡᱟᱶᱟᱭ᱾ ᱱᱤᱛᱚᱜ ᱛᱟᱹᱦᱩᱭ ᱞᱟᱡᱟᱣ ᱮᱱᱟ ᱥᱮ ᱵᱟᱹᱵᱩ? ᱵᱮᱥ ᱨᱮᱜᱮ ᱞᱤᱧ ᱫᱚᱦᱚᱭᱟ᱾ ᱦᱳᱭ, ᱦᱳᱭ, ᱡᱟᱶᱟᱭ, ᱢᱟ, ᱥᱩᱠ ᱛᱮ ᱥᱚᱝᱥᱟᱨ ᱵᱤᱱ᱾ ᱥᱩᱠ ᱛᱮ᱾ ᱦᱳᱭ, ᱱᱟᱭ ᱱᱟᱯᱟᱭ ᱛᱮᱜᱮ ᱛᱟᱦᱮᱱ᱾ ᱦᱳᱭ, ᱢᱟ ᱛᱚᱵᱮ, ᱦᱳᱭ᱾ ᱦᱳᱭ, ᱢᱟ, ᱦᱳᱭ᱾ ᱤᱫᱤ ᱠᱮᱫᱮᱭᱟᱞᱤᱧ᱾ ᱦᱳᱭ, ᱦᱳᱭ᱾ ᱱᱟᱯᱟᱭ ᱨᱮᱜᱮ ᱛᱟᱦᱮᱱᱟ᱾ ᱦᱳᱭ᱾ ᱪᱚᱞᱚ, ᱫᱮᱞᱟ᱾ ᱮ ᱜᱚ, ᱱᱤᱛᱚᱜ ᱫᱚ ᱴᱩᱴᱨᱤ ᱠᱟᱹᱴᱤᱡ ᱚᱴᱟᱜᱽ ᱢᱮᱥᱮ, ᱚᱲᱟᱜ ᱤᱧ ᱥᱮᱴᱮᱨ ᱠᱮᱫ ᱢᱮᱫᱚ, ᱱᱚᱣᱟ ᱫᱚ ᱟᱞᱮ ᱚᱲᱟᱜ ᱠᱟᱱᱟ᱾ ᱵᱟᱝᱟ, ᱤᱧ ᱫᱚ ᱞᱟᱡᱟᱣ ᱜᱤᱧ ᱵᱩᱡᱷᱟᱹᱣᱮᱫᱼᱟ᱾ ᱞᱟᱡᱟᱣ, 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 ᱟᱹᱰᱤ ᱡᱳᱨᱮ ᱞᱟᱡᱟᱜ ᱠᱟᱱᱟᱭ᱾ ᱠᱷᱩᱵ ᱡᱳᱨᱮᱢ ᱞᱟᱡᱟᱜ ᱠᱟᱱᱟ ᱵᱟ? ᱤᱧ ᱫᱚ ᱞᱟᱡᱟᱣ ᱜᱤᱧ ᱵᱩᱡᱷᱟᱹᱣᱮᱫᱼᱟ᱾ ᱱᱟᱥᱮ ᱱᱟᱥᱮ ᱥᱮ ᱰᱷᱮᱨ? ᱟᱹᱰᱤ ᱜᱟᱱ ᱜᱮ ᱞᱟᱡᱟᱣ ᱜᱤᱧ ᱵᱩᱡᱷᱟᱹᱣᱮᱫᱼᱟ᱾ ᱚ, ᱰᱷᱮᱨ ᱜᱮ ᱞᱟᱡᱟᱜ ᱠᱟᱱᱟ᱾ ᱪᱮᱫ ᱤᱧ ᱞᱟᱹᱭᱟ? ᱵᱟᱹᱭ ᱵᱟᱹᱭ ᱛᱮ ᱚᱴᱟᱜᱽ ᱢᱮ᱾ ᱤᱧ ᱫᱚ ᱵᱟᱝᱟ, ᱞᱟᱡᱟᱣ ᱜᱤᱧ ᱵᱩᱡᱷᱟᱹᱣᱮᱫᱼᱟ᱾ ᱫᱟᱜ ᱮᱢ ᱧᱩᱭᱟ, ᱫᱟᱜ? ᱵᱟᱝᱟ, ᱤᱧ ᱫᱚ ᱵᱟᱹᱧ ᱧᱩᱭᱟ᱾ ᱫᱟᱜ ᱦᱚᱸ ᱵᱟᱭ ᱧᱩᱭᱟ᱾ ᱞᱟᱹᱰᱩᱧ ᱟᱹᱜᱩᱣᱟᱜ ᱢᱟ᱾ ᱵᱟᱝᱟ, ᱤᱧ ᱫᱚ ᱞᱟᱹᱰᱩ ᱦᱚᱸ ᱵᱟᱹᱧ ᱧᱩᱭᱟ᱾ ᱞᱟᱹᱰᱩ ᱦᱚᱸ ᱵᱟᱭ ᱧᱩᱭᱟ᱾ ᱡᱤᱞᱯᱤ ᱞᱟᱹᱰᱩ ᱥᱮ ᱦᱮᱲᱮᱢ ᱞᱟᱹᱰᱩ? ᱤᱧ ᱫᱚ ᱪᱮᱫ ᱞᱟᱹᱰᱩ ᱦᱚᱸ ᱵᱟᱹᱧ ᱧᱩᱭᱟ᱾ ᱞᱟᱹᱰᱩ ᱵᱟᱭ ᱧᱩᱭᱟ᱾ ᱜᱩᱴᱠᱟᱢ ᱡᱚᱢᱟ? ᱵᱟᱝᱟ᱾ ᱪᱮᱫ ᱦᱚᱸ ᱵᱟᱝᱟ, ᱱᱤᱥᱟᱹ ᱯᱤᱥᱟᱹ ᱵᱟᱹᱱᱩᱜᱼᱟ᱾ ᱯᱩᱸᱜᱤ ᱯᱷᱩᱸᱜᱤ ᱱᱤᱥᱟᱹ ᱵᱟᱹᱱᱩᱜᱼᱟ? ᱵᱟᱝᱜᱮ᱾ ᱵᱟᱝᱜᱮ᱾ ᱱᱟᱥᱮᱱᱟᱜ ᱢᱟᱥᱮ, ᱢᱟᱥᱮ ᱚᱴᱟᱜ ᱧᱚᱜ ᱢᱟᱥᱮ, ᱱᱟᱥᱮ, ᱱᱟᱥᱮᱱᱟᱜ᱾ ᱤᱧ ᱫᱚ ᱵᱟᱝ, ᱤᱧ ᱫᱚ ᱞᱟᱡᱟᱣ ᱜᱤᱧ ᱵᱩᱡᱷᱟᱹᱣᱟ᱾ ᱤᱥ᱾ ᱞᱟᱡᱟᱜ ᱠᱟᱱ ᱜᱮ ᱫᱚ᱾ ᱪᱮᱫ ᱤᱧ ᱪᱤᱠᱟᱹᱭᱟ? ᱡᱚᱵᱚᱨᱫᱚᱥᱛᱤ᱾ ᱮ ᱜᱚ, ᱚᱴᱟᱜ ᱢᱮᱥᱮ᱾ ᱤᱧ ᱫᱚ ᱵᱟᱝ, ᱞᱟᱡᱟᱣ ᱜᱤᱧ ᱵᱩᱡᱷᱟᱹᱣᱟ᱾ ᱢᱮᱫ ᱦᱚᱸ ᱡᱩᱫᱤ ᱵᱟᱹᱧ ᱧᱮᱞ ᱛᱟᱢᱟ, ᱟᱫᱚ ᱤᱧ ᱫᱚ ᱪᱤᱠᱟᱹᱧ ᱴᱷᱤᱠᱟᱹᱭᱟ? ᱤᱧ ᱵᱟᱹᱦᱩ ᱠᱟᱱᱟᱢ ᱥᱮ ᱚᱠᱚᱭ? ᱢᱟ ᱚᱴᱟᱜ ᱢᱮ, ᱢᱟ ᱟᱢ ᱚᱴᱟᱜ ᱢᱮ, ᱠᱟᱹᱴᱤᱡ ᱧᱮᱞ᱾